ᱥᱳ ᱦᱮᱞᱳ ᱯᱷᱨᱮᱱᱰᱥ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱴᱤᱱᱟ ᱦᱮᱢᱵᱨᱚᱢ ᱨᱮᱱ ᱟᱯᱠᱟᱢᱤᱝ ᱦᱟᱥᱵᱮᱱᱰ ᱠᱮ ᱵᱟᱨᱮ ᱛᱮ, ᱭᱟᱱᱤ ᱦᱳᱱᱮ ᱣᱟᱞᱟ ᱦᱟᱥᱵᱮᱱᱰ ᱠᱮ ᱵᱟᱨᱮ ᱛᱮᱵᱚᱱ ᱵᱟᱲᱟᱭᱟ, ᱚᱠᱚᱭ ᱦᱩᱭᱩᱜ ᱠᱟᱱᱟ ᱩᱱᱤ ᱫᱚ ᱟᱨ ᱚᱠᱚᱭᱴᱟᱜ ᱩᱱᱤ ᱞᱟᱠᱤ ᱯᱟᱨᱥᱚᱱ ᱠᱟᱱᱟ ᱡᱟᱦᱟᱸ ᱫᱚ ᱴᱤᱱᱟ ᱦᱮᱢᱵᱨᱚᱢ ᱨᱮᱱ ᱦᱟᱥᱵᱮᱱᱰ ᱮ ᱦᱩᱭᱩᱜᱼᱟ᱾ ᱛᱚ ᱱᱚᱣᱟ ᱵᱷᱤᱰᱤᱭᱳ ᱨᱮ ᱯᱩᱨᱟᱹ ᱡᱟᱱᱠᱟᱨᱤ ᱯᱮ ᱵᱟᱲᱟᱭᱟ, ᱛᱚ ᱥᱴᱟᱨᱴᱤᱝ ᱠᱷᱚᱱ ᱮᱱᱰ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱛᱟᱵ ᱜᱮ ᱥᱟᱱᱟᱢ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱴᱤᱱᱟ ᱦᱮᱢᱵᱨᱚᱢᱟᱜ ᱛᱷᱚᱲᱟ ᱜᱟᱱ ᱥᱚᱨᱴ ᱵᱟᱭᱳᱜᱨᱟᱯᱷᱤ, ᱩᱱᱤ ᱚᱠᱟᱴᱟᱜ ᱯᱨᱚᱯᱷᱮᱥᱚᱱ ᱠᱷᱚᱱᱮ ᱵᱤᱞᱚᱝ ᱫᱟ᱾ ᱛᱚ ᱜᱟᱭᱥ, ᱴᱤᱱᱟ ᱦᱮᱢᱵᱨᱚᱢ ᱫᱚ ᱢᱤᱫᱴᱮᱡ ᱥᱤᱝᱜᱤᱝ ᱯᱨᱚᱯᱷᱮᱥᱚᱱ ᱟᱨ ᱮᱠᱴᱤᱝ ᱯᱨᱚᱯᱷᱮᱥᱚᱱ ᱠᱷᱚᱱ ᱢᱮᱱᱟᱭᱟ᱾ ᱛᱚ ᱥᱤᱝᱜᱤᱝ ᱟᱨ ᱮᱠᱴᱤᱝ ᱯᱨᱚᱯᱷᱮᱥᱚᱱ ᱠᱷᱚᱱ ᱢᱮᱱᱟᱭ ᱠᱷᱟᱡ ᱫᱚ ᱴᱤᱱᱟ ᱦᱮᱢᱵᱨᱚᱢ ᱦᱤᱡᱩᱜ ᱠᱟᱱ ᱴᱟᱭᱤᱢ ᱨᱮ, ᱟᱯᱠᱟᱢᱤᱝ ᱴᱟᱭᱤᱢ ᱨᱮᱦᱚᱸ ᱱᱚᱣᱟ ᱯᱨᱚᱯᱷᱮᱥᱚᱱ ᱫᱚ ᱦᱟᱢᱮᱥᱟ ᱟᱡ ᱴᱷᱮᱡ, ᱱᱚᱣᱟ ᱡᱮ ᱯᱨᱚᱯᱷᱮᱥᱚᱱ ᱢᱮᱱᱟᱜᱼᱟ, ᱱᱚᱣᱟ ᱫᱚ ᱦᱟᱢᱮᱥᱟ ᱡᱤᱱᱫᱟ ᱫᱚᱦᱚ ᱨᱮᱱᱟᱜ ᱮ ᱠᱳᱥᱤᱥᱟ᱾ ᱛᱚ ᱟᱯᱠᱟᱢᱤᱝ ᱴᱟᱭᱤᱢ ᱨᱮᱦᱚᱸ ᱱᱩᱭ ᱡᱮᱥᱮ ᱦᱤᱡᱩᱜ ᱠᱟᱱ ᱴᱟᱭᱤᱢ ᱨᱮᱦᱚᱸ ᱟᱯᱷᱴᱟᱨ ᱢᱮᱨᱮᱡᱽ, ᱵᱟᱯᱞᱟ ᱛᱟᱭᱚᱢ ᱦᱚᱸ ᱱᱚᱣᱟ ᱯᱨᱚᱯᱷᱮᱥᱚᱱ ᱠᱷᱚᱱ ᱡᱩᱲᱟᱣ ᱮ ᱛᱟᱦᱮᱱᱟ, ᱱᱚᱝᱠᱟ ᱮᱠᱥᱯᱮᱠᱴᱮᱥᱚᱱ ᱢᱮᱱᱟᱜᱼᱟ᱾ ᱵᱟᱹᱠᱤ ᱫᱚ ᱟᱭᱟᱜ ᱢᱟᱨᱡᱤ ᱠᱟᱱᱟ ᱠᱤ ᱢᱚᱛᱞᱚᱵ ᱱᱚᱣᱟ ᱯᱨᱚᱯᱷᱮᱥᱚᱱ ᱨᱮ ᱛᱟᱦᱮᱱᱟ ᱵᱟᱭ ᱛᱟᱦᱮᱱᱟ᱾ ᱟᱭᱢᱟ ᱜᱟᱱ ᱚᱱᱠᱟᱱᱤᱡ ᱥᱟᱱᱛᱟᱲᱤ ᱦᱤᱨᱳᱭᱤᱱ ᱠᱚ ᱦᱮᱡ ᱟᱠᱟᱱᱟ ᱠᱤ ᱢᱮᱨᱮᱡᱽ ᱛᱟᱭᱱᱚᱢ, ᱵᱟᱯᱞᱟ ᱛᱟᱭᱚᱢ ᱫᱚ ᱱᱚᱣᱟ ᱯᱨᱚᱯᱷᱮᱥᱚᱱ ᱵᱤᱞᱠᱩᱞ ᱠᱚ ᱟᱹᱭᱠᱟᱹᱣ ᱠᱟᱫᱟ᱾ ᱞᱮᱠᱤᱱ ᱡᱟᱦᱟᱸ ᱛᱟᱠ ᱟᱵᱚᱣᱟᱜ ᱮᱠᱥᱯᱮᱠᱴᱮᱥᱚᱱ ᱢᱮᱱᱟᱜᱼᱟ, ᱤᱧᱟᱹᱜ ᱮᱠᱥᱯᱮᱠᱴᱮᱥᱚᱱ ᱢᱮᱱᱟᱜᱼᱟ, ᱤᱧᱟᱹᱜ ᱡᱟᱦᱟᱸ ᱥᱤᱠᱥ ᱥᱮᱱᱥ ᱮ ᱢᱮᱱᱫᱟ, ᱚᱱᱟ ᱦᱤᱥᱟᱹᱵ ᱛᱮ ᱠᱤ ᱦᱤᱡᱩᱜ ᱠᱟᱱ ᱴᱟᱭᱤᱢ ᱨᱮ ᱱᱩᱭ ᱫᱚ ᱱᱚᱣᱟ ᱯᱨᱚᱯᱷᱮᱥᱚᱱ ᱠᱷᱚᱱ ᱵᱤᱞᱚᱝ ᱮ ᱛᱟᱦᱮᱱᱟ, ᱱᱚᱣᱟ ᱯᱨᱚᱯᱷᱮᱥᱚᱱ ᱨᱮᱜᱮ ᱛᱟᱦᱮᱱᱟᱭ᱾ ᱛᱚ ᱚᱱᱟ ᱦᱤᱥᱟᱹᱵ ᱛᱮ ᱴᱤᱱᱟ ᱦᱮᱢᱵᱨᱚᱢ ᱨᱮᱱ ᱡᱟᱦᱟᱸᱭ ᱦᱟᱥᱵᱮᱱᱰ ᱦᱩᱭᱩᱜᱼᱟ, ᱩᱱᱤ ᱫᱚ ᱭᱟ ᱛᱚ ᱥᱤᱝᱜᱤᱝ ᱯᱨᱚᱯᱷᱮᱥᱚᱱ ᱠᱷᱚᱱ ᱮ ᱛᱟᱦᱮᱱᱟ, ᱭᱟ ᱛᱚ ᱱᱚᱣᱟ ᱢᱚᱛᱞᱚᱵ ᱰᱤᱡᱤᱴᱟᱞ ᱵᱷᱤᱰᱤᱭᱳ ᱠᱨᱤᱭᱮᱴᱟᱨ ᱡᱚ ᱦᱩᱭᱩᱜ ᱠᱟᱱᱟ ᱥᱮ, ᱱᱚᱣᱟ ᱯᱨᱚᱯᱷᱮᱥᱚᱱ ᱠᱷᱚᱱ ᱜᱮ ᱩᱱᱤ ᱨᱮᱱ ᱦᱟᱥᱵᱮᱱᱰ ᱦᱚᱸᱭ ᱛᱟᱦᱮᱱᱟ᱾ ᱪᱟᱦᱮ ᱚᱱᱛᱮ ᱫᱚ ᱥᱟᱱᱛᱷᱟᱞᱤ ᱮᱠᱴᱟᱨ ᱦᱩᱭᱮᱱ, ᱮᱞᱵᱟᱢ ᱮᱠᱴᱟᱨ ᱦᱩᱭᱮᱱ, ᱪᱟᱦᱮ ᱢᱤᱭᱩᱡᱤᱥᱤᱭᱟᱱ ᱮ ᱦᱩᱭᱮᱱ, ᱪᱟᱦᱮ ᱞᱤᱨᱤᱥᱤᱥᱴ ᱮ ᱦᱩᱭᱮᱱ, ᱪᱟᱦᱮ ᱢᱩᱵᱷᱤ ᱠᱨᱤᱭᱮᱴᱟᱨ ᱭᱟ ᱛᱚ ᱰᱟᱭᱨᱮᱠᱴᱚᱨ, ᱯᱨᱚᱰᱭᱩᱥᱟᱨ, ᱱᱚᱣᱟ ᱠᱚ ᱦᱩᱭᱮᱱ᱾ ᱞᱮᱠᱤᱱ ᱡᱟᱫᱟᱛᱟᱨ ᱡᱟᱦᱟᱸ ᱮᱠᱥᱯᱮᱠᱴᱮᱥᱚᱱ ᱢᱮᱱᱟᱜᱼᱟ, ᱡᱟᱦᱟᱸ ᱪᱟᱱᱥᱮᱥ ᱦᱩᱭᱩᱜ ᱠᱟᱱᱟ, ᱪᱮᱫᱟᱜ ᱥᱮ ᱟᱵᱚ ᱱᱤᱛᱚᱜ ᱟᱜᱟᱨ ᱵᱚᱞᱤᱣᱩᱰ ᱥᱮᱱᱟᱜ ᱨᱮᱠᱚᱨᱰ ᱵᱚᱱ ᱧᱮᱞ ᱠᱷᱟᱱ, ᱡᱟᱦᱟᱸ ᱛᱤᱱᱟᱹᱜ ᱜᱮ ᱦᱤᱨᱳᱭᱤᱱ ᱠᱚ ᱦᱩᱭ ᱠᱟᱱᱟ, ᱩᱱᱠᱩᱣᱟᱜ ᱵᱟᱯᱞᱟ ᱠᱮᱣᱚᱞ ᱚᱨ ᱠᱮᱣᱚᱞ ᱚᱱᱠᱟᱱ ᱦᱚᱲ ᱥᱟᱶ ᱛᱮᱜᱮ ᱦᱩᱭ ᱠᱟᱱᱟ ᱡᱟᱦᱟᱸ ᱫᱚ ᱥᱮᱢ ᱯᱨᱚᱯᱷᱮᱥᱚᱱ ᱠᱷᱚᱱ ᱠᱚ ᱵᱤᱞᱚᱝ ᱫᱟ᱾ ᱟᱜᱟᱨ 100% ᱨᱮ 10% ᱜᱮ ᱚᱱᱠᱟ ᱢᱚᱛᱞᱚᱵ ᱮᱠᱴᱨᱮᱥ ᱢᱮᱱᱟᱜ ᱠᱚᱣᱟ, ᱦᱤᱨᱳᱭᱤᱱ ᱢᱮᱱᱟᱜ ᱠᱚᱣᱟ, ᱡᱟᱦᱟᱸ ᱫᱚ ᱟᱫᱟᱨ ᱯᱨᱚᱯᱷᱮᱥᱚᱱ ᱨᱮᱱ ᱦᱟᱥᱵᱮᱱᱰ ᱠᱚ ᱪᱩᱡᱽ ᱟᱠᱟᱫ ᱠᱚᱣᱟ᱾ ᱡᱮᱭᱥᱮ ᱟᱜᱟᱨ ᱵᱚᱱ ᱧᱮᱞ ᱞᱮᱠᱷᱟᱱ ᱚᱱᱩᱥᱠᱟ ᱥᱚᱨᱢᱟ, ᱛᱚ ᱚᱱᱩᱥᱠᱟ ᱥᱚᱨᱢᱟ ᱫᱚ ᱩᱱᱤᱭᱟᱜ ᱮᱠᱴᱤᱝ ᱠᱮᱨᱤᱭᱟᱨ ᱠᱷᱚᱱ ᱢᱮᱱᱟᱭᱟ ᱟᱨ ᱩᱱᱤ ᱨᱮᱱ ᱡᱟᱦᱟᱸᱭ ᱦᱟᱥᱵᱮᱱᱰ ᱢᱮᱱᱟᱭᱟ ᱩᱱᱤ ᱫᱚ ᱠᱨᱤᱠᱮᱴ ᱯᱷᱤᱞᱰ ᱠᱷᱚᱱ ᱢᱮᱱᱟᱭᱟ᱾ ᱛᱚ ᱠᱩᱪ ᱠᱩᱪ ᱚᱱᱠᱟ ᱮᱠᱥᱮᱯᱥᱚᱱ ᱫᱚ ᱢᱮᱱᱟᱜ ᱜᱮᱭᱟ ᱡᱟᱦᱟᱸ ᱣᱟᱡᱟ ᱛᱮ ᱢᱚᱛᱞᱚᱵ 10% ᱨᱮᱱᱟᱜ ᱵᱟᱛ ᱦᱩᱭᱩᱜ ᱠᱟᱱᱟ᱾ ᱞᱮᱠᱤᱱ ᱟᱜᱟᱨ 90% ᱨᱮᱱᱟᱜ ᱵᱚᱱ ᱵᱟᱛ ᱠᱷᱟᱡ ᱫᱚ 90% ᱨᱮᱫᱚ ᱚᱱᱠᱟ ᱜᱮ ᱦᱩᱭ ᱠᱟᱱᱟ ᱡᱟᱫᱟᱛᱟᱨ ᱠᱤ ᱩᱱᱤ ᱨᱮᱱ ᱦᱟᱥᱵᱮᱱᱰ, ᱟᱜᱟᱨ ᱩᱱᱤ ᱦᱤᱨᱳᱭᱤᱱ ᱠᱟᱱᱟᱭ ᱛᱚ ᱩᱱᱤ ᱨᱮᱱ ᱦᱟᱥᱵᱮᱱᱰ ᱦᱚᱸ ᱭᱟ ᱛᱚ ᱦᱤᱨᱳᱭ ᱛᱟᱦᱮᱱᱟ, ᱭᱟ ᱛᱚ ᱰᱟᱭᱨᱮᱠᱴᱚᱨ ᱛᱟᱦᱮᱱᱟ, ᱭᱟ ᱛᱚ ᱯᱨᱚᱰᱭᱩᱥᱟᱨ ᱮ ᱛᱟᱦᱮᱱᱟ, ᱭᱟ ᱛᱚ ᱢᱤᱫᱴᱮᱡ ᱨᱤᱪ ᱯᱟᱨᱥᱚᱱ ᱮ ᱛᱟᱦᱮᱱᱟ᱾ ᱛᱚ ᱱᱚᱣᱟ ᱠᱟᱱ ᱜᱮᱭᱟ ᱥᱚᱪᱪᱟᱭᱤ ᱫᱚ᱾ ᱱᱤᱛ ᱦᱟᱹᱵᱤᱡ ᱛᱮ ᱡᱟᱦᱟᱸ ᱨᱮᱠᱚᱨᱰ ᱧᱮᱞ ᱠᱟᱱᱟ, ᱚᱱᱟ ᱮᱠᱚᱨᱰᱤᱝ ᱫᱚ ᱱᱚᱣᱟ ᱜᱮ ᱦᱩᱭᱩᱜ ᱠᱟᱱᱟ᱾ ᱟᱨ ᱚᱱᱟᱛᱮ ᱟᱵᱚ ᱵᱚᱱ ᱮᱠᱥᱯᱮᱠᱴ ᱫᱟᱲᱮᱭᱟᱜᱼᱟ ᱠᱤ ᱴᱤᱱᱟ ᱦᱮᱢᱵᱨᱚᱢ ᱨᱮᱱ ᱡᱮ ᱦᱟᱥᱵᱮᱱᱰ ᱦᱩᱭᱩᱜᱼᱟ, ᱩᱱᱤ ᱦᱚᱸ ᱢᱤᱫᱴᱮᱡ ᱥᱮᱢ ᱯᱨᱚᱯᱷᱮᱥᱚᱱ ᱠᱷᱚᱱ ᱜᱮ ᱵᱤᱞᱚᱝ ᱫᱟᱲᱮᱭᱟᱜᱼᱟᱭ, ᱚᱱᱠᱟ ᱪᱟᱱᱥᱮᱥ ᱢᱮᱱᱟᱜᱼᱟ᱾ ᱟᱨ ᱤᱧᱟᱹᱜ ᱡᱟᱦᱟᱸ ᱮᱠᱥᱯᱮᱠᱴᱮᱥᱚᱱ ᱛᱮ ᱟᱯᱮᱧ ᱞᱟᱹᱭ ᱯᱮ ᱠᱟᱱᱟ, ᱛᱚ ᱱᱚᱝᱠᱟᱧ ᱢᱮᱱᱫᱟ᱾ ᱟᱜᱟᱨ ᱱᱚᱣᱟ ᱛᱮ ᱟᱜᱟᱨ ᱟᱯᱮ ᱥᱟᱦᱢᱟᱛ ᱵᱟᱹᱱᱩᱜ ᱯᱮᱭᱟ ᱛᱚ ᱠᱚᱢᱮᱱᱴ ᱥᱮᱠᱥᱚᱱ ᱨᱮᱯᱮ ᱠᱚᱢᱮᱱᱴ ᱫᱟᱲᱮᱭᱟᱜᱼᱟ᱾ ᱵᱟᱠᱤ ᱡᱟᱦᱟᱸ ᱛᱟᱠ ᱤᱧᱟᱹᱜ ᱮᱠᱥᱯᱮᱠᱴᱮᱥᱚᱱ, ᱚᱱᱟ ᱦᱤᱥᱟᱹᱵ ᱛᱤᱧ ᱞᱟᱹᱭᱟᱫ ᱯᱮᱭᱟ ᱠᱤ ᱩᱱᱤ ᱨᱮᱱ ᱦᱟᱥᱵᱮᱱᱰ ᱫᱚ ᱥᱮᱢ ᱯᱨᱚᱯᱷᱮᱥᱚᱱ ᱠᱷᱚᱱᱮ ᱵᱤᱞᱚᱝᱟ᱾ ᱟᱨ ᱴᱤᱱᱟ ᱦᱮᱢᱵᱨᱚᱢ ᱡᱟᱦᱟᱸᱭ ᱢᱮᱱᱟᱭᱟ, ᱵᱚᱦᱩᱛ ᱦᱤ ᱜᱨᱟᱣᱩᱱᱰ ᱞᱮᱵᱮᱞ ᱠᱷᱚᱱ ᱨᱟᱠᱟᱵ ᱠᱟᱛᱮ ᱱᱤᱛᱚᱜ ᱮᱞᱵᱟᱢ ᱠᱩᱭᱤᱱ ᱮ ᱵᱮᱱᱟᱣ ᱪᱩᱠᱟᱹᱣ ᱠᱟᱱᱟ᱾ ᱢᱤᱫ ᱴᱟᱭᱤᱢ ᱚᱱᱠᱟ ᱛᱟᱦᱮᱸ ᱠᱟᱱᱟ ᱠᱤ ᱩᱱᱤ ᱫᱚ ᱥᱟᱭᱤᱰ ᱰᱟᱱᱥᱟᱨ ᱠᱮ ᱨᱩᱯ ᱨᱮ ᱠᱟᱹᱢᱤᱭᱮᱫ ᱛᱟᱦᱮᱱᱟᱭ᱾ ᱢᱤᱫ ᱴᱟᱭᱤᱢ ᱚᱱᱠᱟ ᱦᱩᱭᱱᱟ ᱠᱤ ᱱᱩᱭ ᱫᱚ ᱥᱴᱟᱨᱴᱤᱝ ᱞᱮᱫᱟᱭ, ᱮᱠᱫᱚᱢ ᱡᱤᱨᱳ ᱞᱮᱵᱮᱞ ᱠᱷᱚᱱᱮ ᱥᱴᱟᱨᱴᱤᱝ ᱞᱮᱫᱟ᱾ ᱟᱨ ᱱᱤᱛᱚᱜ ᱮᱞᱵᱟᱢ ᱠᱩᱭᱤᱱ ᱢᱮᱱᱛᱮ ᱠᱚ ᱵᱟᱲᱟᱭᱟ, ᱮᱞᱵᱟᱢ ᱠᱩᱭᱤᱱ ᱢᱮᱱᱛᱮ ᱟᱵᱚ ᱡᱚᱛᱚ ᱦᱚᱲ ᱵᱚᱱ ᱵᱟᱲᱟᱭᱟ᱾ ᱥᱟᱛ ᱨᱮ ᱩᱱᱤᱭᱟᱜ ᱰᱤᱢᱟᱱᱰ ᱦᱚᱸ ᱥᱟᱱᱛᱷᱟᱞᱤ ᱮᱞᱵᱟᱢ ᱤᱱᱰᱟᱥᱴᱨᱤ ᱭᱟ ᱛᱚ ᱰᱟᱭᱨᱮᱠᱴᱚᱨ ᱯᱨᱚᱰᱭᱩᱥᱟᱨ ᱴᱷᱮᱱ ᱠᱟᱯᱷᱤ ᱡᱟᱫᱟ ᱢᱮᱱᱟᱜᱼᱟ᱾ ᱛᱚ ᱚᱱᱟ ᱦᱤᱥᱟᱹᱵ ᱛᱮ ᱮᱠᱥᱯᱮᱠᱴᱮᱥᱚᱱ ᱱᱚᱣᱟ ᱦᱩᱭᱩᱜ ᱠᱟᱱᱟ ᱠᱤ ᱩᱱᱤ ᱨᱮᱱ ᱟᱯᱠᱟᱢᱤᱝ ᱦᱟᱥᱵᱮᱱᱰ ᱦᱚᱸ ᱥᱮᱢ ᱯᱨᱚᱯᱷᱮᱥᱚᱱ ᱠᱷᱚᱱ ᱜᱮ ᱵᱤᱞᱚᱝᱟᱭ ᱦᱟᱸᱜ, ᱥᱮᱢ ᱯᱨᱚᱯᱷᱮᱥᱚᱱ ᱠᱷᱚᱱ ᱜᱮ ᱛᱟᱦᱮᱱᱟ ᱦᱟᱸᱜ᱾ ᱛᱚ ᱜᱟᱭᱤᱥ, ᱛᱮᱦᱮᱧᱟᱜ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾